ᱣᱟᱣ, ᱡᱟ ᱦᱩᱭᱩᱜᱼᱟ, ᱢᱚᱡᱽ ᱞᱟᱹᱜᱤᱫ ᱜᱮ ᱦᱩᱭᱩᱜᱼᱟ᱾ ᱦᱮᱸ ᱯᱷᱨᱮᱱᱰ, ᱤᱧ ᱥᱚᱯᱚᱱ ᱥᱚᱨᱮᱱ, ᱥᱟᱱᱛᱟᱞᱤ ᱫᱟ ᱤᱭᱩᱱᱤᱠ ᱮᱱᱴᱟᱨᱯᱨᱮᱱᱤᱭᱚᱨ ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱮᱸ ᱯᱷᱨᱮᱱᱰ, ᱡᱟ ᱦᱩᱭᱩᱜᱼᱟ, ᱢᱚᱡᱽ ᱞᱟᱹᱜᱤᱫ ᱜᱮ ᱦᱩᱭᱩᱜᱼᱟ᱾ ᱛᱤᱱᱟᱹᱜ ᱥᱚᱢᱚᱭ ᱪᱟᱞᱟᱜ ᱠᱟᱱᱟ, ᱚᱱᱟ ᱥᱟᱶ ᱥᱟᱶᱛᱮ ᱟᱵᱚ ᱦᱟᱨ ᱫᱤᱱ ᱟᱭᱢᱟ ᱟᱭᱢᱟ ᱨᱚᱠᱚᱢ ᱨᱮᱱᱟᱜ ᱯᱚᱞᱤᱭᱩᱥᱚᱱ ᱛᱮᱵᱚᱱ ᱜᱷᱮᱨᱟᱣ ᱟᱹᱪᱩᱨᱚᱜ ᱠᱟᱱᱟ᱾ ᱟᱵᱚ ᱦᱟᱨ ᱫᱤᱱ ᱵᱟᱭᱩ ᱫᱩᱥᱚᱱ, ᱫᱟᱜ ᱨᱮᱱᱟᱜ ᱫᱩᱥᱚᱱ, ᱦᱟᱥᱟ ᱨᱮᱱᱟᱜ ᱫᱩᱥᱚᱱ, ᱥᱚᱵᱫᱚ ᱫᱩᱥᱚᱱ ᱞᱮᱠᱟ ᱫᱩᱥᱚᱱ ᱨᱮᱱᱟᱜ ᱟᱵᱚ ᱱᱩᱱᱟᱹᱜ ᱠᱟᱹᱨᱤᱵ ᱨᱮᱵᱚᱱ ᱪᱟᱞᱟᱜ ᱠᱟᱱᱟ ᱡᱮ ᱡᱤᱱᱫᱮᱜᱤ ᱨᱮᱱᱟᱜ ᱢᱚᱦᱚ ᱜᱮᱵᱚᱱ ᱟᱫ ᱩᱛᱟᱹᱨ ᱮᱫᱟ᱾ ᱥᱳ ᱯᱷᱨᱮᱱᱰ, ᱟᱢ ᱯᱨᱚᱠᱨᱤᱛᱤ ᱨᱮᱱᱟᱜ ᱠᱟᱛᱷᱟ ᱪᱤᱱᱛᱟᱹᱜ ᱢᱮ᱾ ᱟᱢ ᱪᱤᱱᱛᱟᱹᱜ ᱢᱮ, ᱱᱤᱭᱟᱹ ᱞᱚᱠᱰᱟᱣᱩᱱ ᱨᱮ ᱯᱩᱨᱟᱹ ᱠᱮ ᱯᱩᱨᱟᱹ ᱫᱩᱱᱤᱭᱟᱹ ᱛᱤᱱᱟᱹᱜ ᱥᱟᱱᱛᱤ ᱨᱮ ᱢᱮᱱᱟᱜᱼᱟ᱾ ᱱᱤᱭᱟᱹ ᱥᱚᱢᱚᱭ ᱯᱩᱨᱟᱹ ᱫᱩᱱᱤᱭᱟᱹ ᱥᱩᱝ ᱥᱟᱝ ᱨᱮ ᱢᱮᱱᱟᱜᱼᱟ᱾ ᱞᱟᱹᱴᱩ ᱞᱟᱹᱴᱩ ᱯᱷᱮᱠᱴᱨᱤ ᱵᱚᱱᱫ, ᱥᱟᱨᱟ ᱠᱮ ᱥᱟᱨᱟ ᱠᱮᱥᱟᱨ ᱠᱷᱟᱫᱟᱱ ᱵᱚᱱᱫ, ᱠᱚᱞᱠᱟᱨᱠᱷᱟᱱᱟ ᱵᱚᱱᱫ, ᱥᱟᱨᱟ ᱯᱚᱨᱤᱵᱚᱦᱚᱱ ᱵᱮᱵᱚᱥᱛᱷᱟ ᱵᱚᱱᱫ, ᱮᱭᱟᱨᱯᱳᱨᱴ ᱵᱚᱱᱫ, ᱞᱟᱹᱴᱩ ᱞᱟᱹᱴᱩ ᱢᱚᱞᱥ ᱵᱚᱱᱫ, ᱥᱤᱱᱮᱢᱟ ᱦᱚᱞ ᱯᱩᱨᱟᱹ ᱠᱮ ᱯᱩᱨᱟᱹ ᱵᱚᱱᱫ ᱜᱮᱭᱟ᱾ ᱦᱮᱸ ᱵᱚᱭᱦᱟ, ᱱᱩᱠᱩ ᱵᱷᱟᱭᱨᱟᱥ ᱡᱟᱦᱟᱸ ᱫᱚ ᱜᱚᱴᱟ ᱫᱩᱱᱤᱭᱟᱹ ᱨᱮᱠᱚ ᱯᱟᱥᱱᱟᱣ ᱠᱟᱱᱟ, ᱱᱩᱠᱩ ᱵᱷᱟᱭᱨᱟᱥ ᱟᱵᱚ ᱢᱟᱱᱩᱥᱥᱚ ᱡᱟᱹᱛᱤᱭᱟᱜ ᱱᱮᱠᱥᱴ ᱡᱮᱱᱟᱨᱮᱥᱚᱱ ᱨᱮᱱᱟᱜ ᱩᱯᱚᱠᱟᱨ ᱵᱟᱠᱷᱨᱟ ᱛᱮ ᱯᱩᱨᱟᱹ ᱠᱮ ᱯᱩᱨᱟᱹ ᱫᱩᱱᱤᱭᱟᱹ ᱨᱮᱠᱚ ᱯᱟᱥᱱᱟᱣ ᱠᱟᱱᱟ᱾ ᱟᱨ ᱡᱟᱦᱟᱸᱭ ᱫᱚ ᱠᱳᱵᱷᱤᱰ-19 ᱛᱮ ᱠᱚ ᱟᱠᱨᱟᱱᱛᱚ ᱟᱠᱟᱱᱟ, ᱮᱴᱟᱠ ᱦᱚᱪᱚ ᱟᱠᱟᱱᱟ ᱠᱚ, ᱩᱱᱠᱩ ᱫᱚ ᱢᱟᱱᱩᱥᱥᱚ ᱡᱟᱹᱛᱤ ᱨᱮᱱᱟᱜ ᱱᱮᱠᱥᱴ ᱡᱮᱱᱟᱨᱮᱥᱚᱱ ᱡᱟᱛᱮ ᱢᱚᱡᱽ ᱠᱚ ᱛᱟᱦᱮᱱ, ᱚᱱᱟ ᱵᱟᱠᱷᱨᱟ ᱛᱮ ᱥᱚᱝᱜᱷᱚᱨᱥ ᱨᱮ ᱢᱮᱱᱟᱜ ᱠᱚᱣᱟ᱾ ᱟᱨ ᱡᱟᱦᱟᱸᱭ ᱫᱚ ᱠᱳᱵᱷᱤᱰ-19 ᱛᱮ ᱟᱠᱨᱟᱱᱛᱚ ᱠᱟᱛᱮ ᱰᱮᱛᱷ ᱦᱩᱭ ᱠᱟᱱᱟ, ᱩᱱᱠᱩ ᱫᱚ ᱵᱩᱡᱷᱟᱹᱣ ᱠᱟᱢ ᱡᱮ ᱢᱟᱱᱩᱥᱥᱚ ᱡᱟᱹᱛᱤᱭᱟᱜ ᱨᱚᱠᱥᱟ ᱵᱟᱠᱷᱨᱟ ᱛᱮ ᱩᱱᱠᱩ ᱟᱠᱚ ᱱᱤᱡᱮᱨᱟᱜ ᱡᱤᱱᱫᱮᱜᱤ ᱵᱚᱞᱤᱫᱟᱱ ᱠᱚ ᱮᱢ ᱠᱟᱫᱟ᱾ ᱥᱳ, ᱟᱭᱢᱟ ᱟᱭᱢᱟ ᱩᱱᱠᱩ ᱥᱮᱞᱩᱴ ᱤᱧ ᱮᱢᱟ ᱠᱚ ᱠᱟᱱᱟ, ᱡᱟᱦᱟᱸ ᱫᱚ ᱤᱱᱰᱤᱭᱟ ᱨᱮᱱᱟᱜ ᱦᱤᱥᱴᱨᱤ ᱫᱚ ᱵᱟᱝ, ᱯᱩᱨᱟᱹ ᱠᱮ ᱯᱩᱨᱟᱹ ᱣᱟᱨᱞᱰ ᱨᱮᱱᱟᱜ ᱦᱤᱥᱴᱨᱤ ᱨᱮ ᱱᱩᱠᱩᱣᱟᱜ ᱧᱩᱛᱩᱢ ᱛᱟᱦᱮᱱ ᱨᱮ ᱩᱪᱤᱛ ᱠᱟᱱᱟ᱾ ᱱᱤᱭᱟᱹ ᱥᱚᱢᱚᱭ ᱞᱟᱹᱴᱩ ᱞᱟᱹᱴᱩ ᱜᱟᱰᱟ ᱨᱮᱱᱟᱜ ᱫᱟᱜ ᱯᱩᱨᱟᱹ ᱠᱮ ᱯᱩᱨᱟᱹ ᱥᱩᱫᱷ ᱦᱩᱭᱩᱜ ᱥᱮᱫ ᱪᱟᱞᱟᱜ ᱠᱟᱱᱟ᱾ ᱮᱠ ᱮᱠ ᱜᱟᱰᱟ ᱨᱮᱱᱟᱜ ᱫᱟᱜ ᱱᱚᱝᱠᱟ ᱥᱟᱯᱷᱟᱣ ᱠᱟᱱᱟ ᱡᱮ ᱧᱩ ᱨᱮᱱᱟᱜ ᱡᱳᱜᱽᱜᱚ ᱯᱚᱨᱡᱚᱱᱛᱚ ᱦᱩᱭ ᱩᱛᱟᱹᱨ ᱠᱟᱱᱟ᱾ ᱟᱨ ᱫᱩᱱᱤᱭᱟᱹ ᱨᱮᱠᱚ ᱵᱟᱥᱚᱜ ᱠᱟᱱ ᱡᱤᱵᱽ ᱡᱚᱱᱛᱩ, ᱯᱚᱥᱩ ᱯᱚᱠᱥᱤ, ᱟᱨᱦᱚᱸ ᱟᱭᱢᱟ ᱞᱮᱠᱟᱱ ᱯᱨᱟᱱᱤ, ᱡᱟᱦᱟᱸᱭ ᱫᱚ ᱟᱠᱚᱣᱟᱜ ᱡᱤᱱᱫᱮᱜᱤ ᱨᱮ ᱛᱤᱥ ᱦᱚᱸ ᱥᱟᱱᱛᱤ ᱛᱮ ᱵᱟᱠᱚ ᱛᱟᱦᱮᱸ ᱞᱮᱜᱟᱣ ᱠᱟᱱᱟ, ᱩᱱᱠᱩ ᱱᱤᱛᱚᱜ ᱛᱤᱱᱟᱹᱜ ᱥᱟᱱᱛᱤ, ᱛᱤᱱᱟᱹᱜ ᱠᱷᱩᱥᱤ ᱛᱮ ᱟᱠᱚᱣᱟᱜ ᱡᱤᱱᱫᱮᱜᱤ ᱨᱮᱱᱟᱜ ᱫᱤᱱ ᱠᱚ ᱵᱤᱛᱟᱹᱣ ᱮᱫᱟ᱾ ᱱᱤᱭᱟᱹ ᱥᱚᱢᱚᱭ ᱫᱟᱨᱮ ᱥᱟᱠᱟᱢ ᱛᱤᱱᱟᱹᱜ ᱥᱟᱱᱛᱤᱭ ᱟᱹᱭᱠᱟᱹᱣ ᱮᱫᱟ, ᱛᱤᱱᱟᱹᱜ ᱠᱷᱩᱥᱤᱭ ᱟᱹᱭᱠᱟᱹᱣ ᱮᱫᱟ, ᱛᱤᱱᱟᱹᱜ ᱠᱷᱩᱥᱤ ᱛᱮ ᱟᱵᱚ ᱵᱟᱠᱷᱨᱟ ᱚᱠᱥᱤᱡᱮᱱᱮ ᱮᱢᱟᱵᱚᱱ ᱠᱟᱱᱟ᱾ ᱯᱷᱨᱮᱱᱰ, ᱱᱚᱜᱼᱚᱭ ᱡᱮ ᱱᱤᱭᱟᱹ ᱯᱚᱨᱤᱥᱛᱷᱤᱛᱤ, ᱡᱟ ᱥᱤᱪᱩᱭᱮᱥᱚᱱ ᱦᱮᱡ ᱠᱟᱱᱟ, ᱱᱤᱭᱟᱹ ᱥᱤᱪᱩᱭᱮᱥᱚᱱ ᱦᱟᱡᱟᱨᱚ ᱡᱚᱱᱢᱚ ᱨᱮᱦᱚᱸ ᱦᱚᱭᱛᱳ ᱵᱟᱝ ᱧᱟᱢᱚᱜᱼᱟ᱾ ᱟᱨ ᱱᱤᱝᱠᱟᱱ ᱥᱤᱪᱩᱭᱮᱥᱚᱱ ᱡᱩᱫᱤᱭᱳ ᱵᱟ ᱦᱮᱡ ᱞᱮᱱᱠᱷᱟᱡ, ᱟᱹᱰᱤ ᱢᱤᱫ ᱵᱟᱨ ᱫᱷᱚᱢ ᱜᱮ ᱦᱤᱡᱩᱜᱼᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱥᱤᱪᱩᱭᱮᱥᱚᱱ ᱵᱮᱱᱟᱣ ᱠᱟᱱᱟ, ᱢᱤᱫᱴᱮᱱ ᱞᱚᱠᱰᱟᱣᱩᱱ ᱨᱮᱱᱟᱜ ᱥᱤᱪᱩᱭᱮᱥᱚᱱ ᱵᱮᱱᱟᱣ ᱠᱟᱱᱟ, ᱱᱤᱭᱟᱹ ᱞᱚᱠᱰᱟᱣᱩᱱ ᱨᱮᱱᱟᱜ ᱥᱤᱪᱩᱭᱮᱥᱚᱱ ᱟᱢ ᱚᱱᱛᱚᱨ ᱠᱷᱚᱱ ᱤᱱᱡᱚᱭ ᱢᱮ, ᱟᱢ ᱱᱤᱭᱟᱹ ᱞᱚᱠᱰᱟᱣᱩᱱ ᱢᱚᱡᱽ ᱛᱮ ᱤᱱᱡᱚᱭ ᱢᱮ᱾ ᱱᱤᱭᱟᱹ ᱥᱚᱢᱚᱭ ᱡᱟᱦᱟᱸ ᱫᱚ ᱡᱚᱛᱚ ᱠᱷᱚᱡ ᱞᱟᱹᱴᱩ ᱥᱮ ᱞᱟᱹᱴᱩ ᱢᱤᱫᱴᱮᱱ ᱵᱤᱯᱚᱫ ᱛᱟᱦᱮᱸ ᱠᱟᱱ, ᱡᱟᱦᱟᱸ ᱫᱚ ᱳᱡᱚᱱ ᱞᱮᱭᱟᱨ ᱨᱮᱱᱟᱜ ᱪᱷᱤᱫᱽᱨᱚ ᱞᱟᱹᱴᱩᱜ ᱥᱮᱫ ᱪᱟᱞᱟᱜ ᱠᱟᱱ ᱛᱟᱦᱮᱸᱱ, ᱚᱱᱟ ᱪᱷᱤᱫᱽᱨᱚ ᱱᱤᱛᱚᱜ ᱵᱟᱹᱭ ᱵᱟᱹᱭ ᱛᱮ ᱮᱥᱮᱫᱚᱜ ᱥᱮᱫ ᱪᱟᱞᱟᱜ ᱠᱟᱱᱟ᱾ ᱱᱤᱭᱟᱹ ᱥᱚᱢᱚᱭ ᱡᱚᱛᱚ ᱥᱮ ᱡᱚᱛᱚ ᱡᱤᱱᱤᱥ ᱵᱚᱱᱫ ᱜᱮᱭᱟ, ᱡᱟᱦᱟᱸ ᱠᱚᱫᱚ ᱟᱵᱚ ᱣᱟᱨᱞᱰ ᱨᱮ ᱠᱷᱟᱨᱟᱯ ᱡᱤᱱᱤᱥ ᱤᱢᱯᱮᱠᱴ ᱮ ᱮᱢᱮᱫ ᱠᱟᱱ ᱛᱟᱦᱮᱸᱱ᱾ ᱢᱚᱛᱞᱚᱵ, ᱡᱟᱦᱟᱸ ᱟᱵᱚ ᱯᱨᱤᱛᱷᱤᱵᱤ ᱨᱮ ᱢᱤᱫᱴᱮᱱ ᱫᱩᱥᱚᱱ, ᱯᱚᱞᱤᱭᱩᱥᱚᱱ ᱵᱮᱱᱟᱜ ᱠᱟᱱ ᱛᱟᱦᱮᱸᱱ, ᱢᱤᱫᱴᱮᱱ ᱵᱟᱭᱩ ᱫᱩᱥᱚᱱ ᱵᱮᱱᱟᱜ ᱠᱟᱱ ᱛᱟᱦᱮᱸᱱ, ᱚᱱᱟ ᱫᱩᱥᱚᱱ ᱠᱷᱚᱡ, ᱚᱱᱟ ᱫᱩᱥᱚᱱ ᱱᱤᱛᱚᱜ ᱵᱟᱝ ᱦᱩᱭᱩᱜ ᱠᱟᱱ ᱠᱷᱟᱹᱛᱤᱨ ᱳᱡᱚᱱ ᱥᱛᱚᱨ ᱠᱤᱱᱛᱩ ᱟᱭᱟᱜ ᱠᱟᱹᱢᱤ ᱟᱹᱰᱤ ᱩᱥᱟᱹᱨᱟᱭ ᱥᱴᱟᱨᱴ ᱠᱟᱛᱮ ᱱᱚᱣᱟ ᱦᱳᱞ, ᱡᱟᱦᱟᱸ ᱪᱷᱤᱫᱽᱨᱚ ᱠᱟᱱᱟ, ᱚᱱᱟ ᱪᱷᱤᱫᱽᱨᱚ ᱵᱚᱱᱫᱚᱜ ᱥᱮᱫ ᱤᱫᱤ ᱟᱠᱟᱫᱟ᱾ ᱡᱚᱛᱚ ᱠᱷᱚᱡ ᱞᱟᱹᱴᱩ ᱥᱮ ᱞᱟᱹᱴᱩ ᱢᱤᱫᱴᱮᱱ ᱟᱥᱤᱨᱵᱟᱫᱽ ᱠᱟᱱᱟ, ᱡᱮᱴᱟ ᱟᱵᱚ ᱱᱩᱠᱩ ᱵᱷᱟᱭᱨᱟᱥ ᱠᱚ ᱮᱢ ᱠᱟᱜ ᱵᱚᱱᱟ᱾ ᱥᱳ ᱯᱷᱨᱮᱱᱰ, ᱱᱩᱠᱩ ᱵᱷᱟᱭᱨᱟᱥ ᱟᱢ ᱚᱵᱚᱥᱥᱳᱭ ᱯᱚᱡᱤᱴᱤᱵᱷ ᱱᱚᱡᱚᱨ ᱛᱮ ᱧᱮᱞ ᱠᱚᱢ᱾ ᱥᱳ ᱯᱷᱨᱮᱱᱰ, ᱟᱢ ᱯᱨᱚᱠᱨᱤᱛᱤ ᱨᱮᱱᱟᱜ ᱠᱟᱛᱷᱟ ᱪᱤᱱᱛᱟᱹᱜ ᱢᱮ, ᱟᱢ ᱫᱩᱱᱤᱭᱟᱹ ᱨᱮᱱᱟᱜ ᱠᱟᱛᱷᱟ ᱵᱷᱟᱵᱽᱱᱟᱭ ᱢᱮ᱾ ᱱᱤᱭᱟᱹ ᱫᱷᱟᱹᱨᱛᱤ ᱜᱮ ᱟᱢᱟᱜ ᱚᱲᱟᱜ ᱫᱚ, ᱱᱤᱭᱟᱹ ᱫᱩᱱᱤᱭᱟᱹ ᱜᱮ ᱟᱢᱟᱜ ᱵᱟᱥ᱾ ᱥᱳ ᱯᱷᱨᱮᱱᱰ, ᱱᱤᱭᱟᱹ ᱫᱩᱱᱤᱭᱟᱹ ᱜᱮ ᱡᱩᱫᱤ ᱢᱤᱫᱴᱮᱱ ᱵᱤᱥ ᱨᱮᱱᱟᱜ ᱜᱮᱥ ᱛᱮ ᱯᱮᱨᱮᱡ ᱠᱚᱜᱼᱟ, ᱟᱢᱟᱜ ᱚᱲᱟᱜ ᱜᱮ ᱡᱩᱫᱤ ᱯᱩᱨᱟᱹ ᱠᱤ ᱯᱩᱨᱟᱹ ᱡᱚᱧᱡᱟᱞ ᱛᱮ ᱯᱮᱨᱮᱡ ᱜᱮ ᱛᱟᱦᱮᱱᱟ, ᱛᱟᱦᱚᱞᱮ ᱟᱢ ᱱᱚᱣᱟ ᱚᱲᱟᱜ ᱨᱮᱢ ᱵᱟᱥᱚᱜᱼᱟ ᱪᱤᱠᱟᱹᱛᱮ? ᱥᱳ ᱯᱷᱨᱮᱱᱰ, ᱱᱤᱭᱟᱹ ᱫᱩᱱᱤᱭᱟᱹ ᱥᱟᱯᱷ ᱥᱩᱛᱨᱚ ᱨᱮᱱᱟᱜ ᱪᱮᱥᱴᱟᱭ ᱢᱮ, ᱥᱟᱯᱷ ᱥᱩᱛᱨᱚ ᱫᱚᱦᱚ ᱨᱮᱱᱟᱜ ᱠᱩᱨᱩᱢᱩᱴᱩᱭ ᱢᱮ, ᱯᱚᱨᱤᱥᱠᱟᱨ ᱯᱚᱨᱤᱪᱷᱚᱱᱱᱚ ᱫᱚᱦᱚ ᱨᱮᱱᱟᱜ ᱠᱩᱨᱩᱢᱩᱴᱩᱭ ᱢᱮ, ᱥᱟᱱᱛᱤ ᱫᱚᱦᱚᱭ ᱨᱮᱱᱟᱜ ᱠᱩᱨᱩᱢᱩᱴᱩᱭ ᱢᱮ᱾ ᱟᱨ ᱦᱟᱨ ᱢᱩᱥᱤᱵᱟᱛ ᱨᱮ ᱟᱢ ᱱᱚᱝᱠᱟ ᱪᱤᱱᱛᱟᱹᱜ ᱢᱮ ᱡᱮ ᱦᱟᱨ ᱢᱩᱥᱤᱵᱟᱛ ᱨᱮ ᱟᱢᱟᱜ ᱪᱤᱱᱛᱟᱹ ᱡᱟᱛᱮ ᱯᱚᱡᱤᱴᱤᱵᱷ ᱛᱷᱤᱝᱠᱤᱝ ᱟᱠᱟᱨ ᱛᱮ ᱧᱮᱞ, ᱯᱚᱡᱤᱴᱤᱵᱷ ᱡᱟᱛᱮ ᱥᱳᱪ, ᱮᱵᱚᱝ ᱯᱚᱡᱤᱴᱤᱵᱷ ᱥᱳᱪ ᱠᱟᱛᱮ ᱜᱮ ᱟᱢ ᱠᱤᱱᱛᱩ ᱟᱢᱟᱜ ᱡᱤᱱᱫᱮᱜᱤ ᱨᱮᱱᱟᱜ ᱥᱴᱮᱯ ᱮᱢ ᱞᱟᱦᱟ ᱫᱟᱲᱮᱭᱟᱜᱼᱟ᱾ ᱥᱳ ᱯᱷᱨᱮᱱᱰ, ᱱᱤᱭᱟᱹ ᱵᱷᱤᱰᱤᱭᱳ ᱟᱢ ᱧᱮᱞ ᱠᱟᱛᱮ ᱚᱵᱚᱥᱥᱳᱭ ᱞᱟᱭᱤᱠ ᱢᱮ ᱟᱨ ᱤᱧ ᱠᱚᱢᱮᱱᱴ ᱫᱚ ᱚᱵᱚᱥᱥᱳᱭ ᱤᱢᱟᱹᱧ ᱢᱮ᱾ ᱟᱨ ᱱᱚᱝᱠᱟᱱ ᱵᱷᱤᱰᱤᱭᱳ ᱧᱟᱢ ᱵᱟᱠᱷᱨᱟ ᱛᱮ ᱚᱵᱚᱥᱥᱳᱭ ᱠᱤᱱᱛᱩ ᱥᱟᱵᱥᱠᱨᱟᱭᱤᱵ ᱫᱚᱦᱚ ᱠᱟᱜ ᱟᱢ᱾ ᱟᱨ ᱱᱤᱭᱟᱹ ᱵᱷᱤᱰᱤᱭᱳ ᱡᱟᱛᱮ ᱟᱨᱦᱚᱸ ᱟᱭᱢᱟ ᱦᱚᱲ ᱴᱷᱮᱱ ᱯᱳᱸᱣᱪᱷᱟᱜ, ᱚᱱᱟ ᱵᱟᱠᱷᱨᱟ ᱛᱮ ᱟᱢ ᱚᱵᱚᱥᱥᱳᱭ ᱯᱟᱥᱱᱟᱣ ᱢᱮ᱾